ᱚᱱᱟ ᱫᱚ ᱜᱷᱟᱴᱥᱤᱞᱟᱹ ᱮᱨᱤᱭᱟ ᱨᱮ ᱢᱮᱱᱟᱜᱼᱟ? ᱦᱳᱭ, ᱜᱷᱟᱴᱥᱤᱞᱟᱹ ᱮᱨᱤᱭᱟ᱾ ᱪᱮᱫ ᱛᱟᱵᱤᱱ ᱧᱩᱛᱩᱢ ᱫᱚ? ᱥᱟᱠᱨᱚ ᱢᱟᱨᱰᱤ᱾ ᱥᱟᱠᱨᱚ ᱢᱟᱨᱰᱤ᱾ ᱛᱚ ᱱᱩᱠᱤᱱ ᱦᱚᱸ ᱨᱩᱜᱤ ᱜᱮ, ᱱᱩᱠᱤᱱ ᱦᱚᱸ ᱨᱩᱜᱤ ᱜᱮ, ᱟᱨ ᱥᱟᱶᱛᱮ ᱩᱱᱤ ᱦᱚᱸᱠᱚ ᱟᱹᱜᱩ ᱠᱟᱫᱮ, ᱩᱱᱤ ᱦᱚᱸ ᱨᱩᱜᱤ ᱠᱟᱱ ᱜᱮᱭᱟᱭ᱾ ᱛᱚ ᱟᱹᱰᱤ ᱜᱟᱱ ᱱᱚᱰᱮ ᱠᱚ ᱥᱮᱴᱮᱨ ᱟᱠᱟᱱ ᱛᱟᱵᱚᱱᱟ ᱦᱟᱱᱛᱮ ᱱᱟᱛᱮ ᱠᱷᱚᱱᱟᱜ᱾ ᱟᱪᱪᱷᱟ, ᱟᱪᱪᱷᱟ, ᱟᱪᱪᱷᱟ᱾ ᱛᱚ ᱱᱩᱭ ᱱᱚᱰᱮ ᱢᱤᱫᱴᱮᱱ ᱠᱚ ᱟᱹᱜᱩ ᱟᱠᱟᱫᱮᱭᱟ ᱢᱤᱫᱴᱮᱱ ᱜᱤᱫᱽᱨᱟᱹ, ᱟᱨ ᱞᱟᱹᱭᱟ ᱠᱚ ᱡᱮ ᱵᱟᱝ ᱱᱩᱭ ᱫᱚ ᱢᱟᱲᱟᱝ ᱨᱚᱲ ᱛᱟᱦᱮᱸᱜᱼᱟ, ᱢᱮᱱᱠᱷᱟᱱ ᱱᱮᱛᱟᱨ ᱫᱚ ᱵᱟᱭ ᱨᱚᱲᱮᱜᱼᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱜᱟᱛᱮ ᱠᱚ, ᱡᱮ ᱵᱚᱞᱮ ᱦᱚᱞᱟᱱᱟᱜ ᱵᱷᱤᱰᱤᱭᱳ ᱨᱮ, ᱡᱟᱦᱟᱸ ᱫᱚ ᱱᱚᱣᱟ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ ᱵᱚᱞᱮ ᱟᱵᱚᱨᱮᱱ ᱥᱟᱨᱱᱟ ᱫᱷᱚᱨᱚᱢ ᱨᱮᱱ ᱡᱟᱦᱟᱸᱭ ᱜᱩᱨᱩ ᱟᱭᱳᱣᱟᱜ ᱠᱟᱛᱷᱟᱧ ᱞᱟᱹᱭᱟᱫ ᱯᱮ ᱛᱟᱦᱮᱱᱟ, ᱟᱨ ᱟᱹᱰᱤ ᱟᱭᱢᱟ ᱜᱟᱱ ᱨᱩᱜᱤ ᱚᱸᱰᱮ ᱠᱚ ᱢᱚᱡᱚᱜ ᱠᱟᱱ ᱛᱟᱦᱮᱱᱟ ᱥᱮ ᱱᱟᱯᱟᱭᱮᱫ ᱠᱚ ᱛᱟᱦᱮᱱᱟ, ᱱᱚᱣᱟ ᱠᱟᱛᱷᱟᱧ ᱞᱟᱹᱭᱟᱫ ᱯᱮ ᱛᱟᱦᱮᱱᱟ᱾ ᱛᱚᱵᱮ ᱱᱚᱣᱟ ᱡᱟᱦᱟᱸ ᱥᱟᱨᱱᱟ ᱫᱷᱚᱨᱚᱢ ᱜᱟᱲ ᱠᱟᱱᱟ, ᱱᱚᱣᱟ ᱫᱚ ᱱᱟᱦᱟᱜ ᱜᱟᱯᱟ ᱠᱷᱚᱡ ᱵᱚᱱᱫᱚᱜᱼᱟ᱾ ᱡᱟᱦᱟᱸ ᱞᱮᱠᱟ ᱠᱟᱛᱷᱟ ᱵᱟᱛᱨᱟ ᱥᱮ ᱥᱳᱥᱟᱞ ᱢᱤᱰᱤᱭᱟ ᱨᱮ ᱜᱩᱨᱞᱟᱹ ᱜᱩᱨᱞᱤ ᱵᱟᱲᱟᱭ ᱠᱟᱱᱟ ᱟᱨ ᱧᱮᱞᱚᱜᱚᱜ ᱠᱟᱱᱟ, ᱛᱮ ᱞᱮᱠᱟᱛᱮ ᱤᱧᱤᱧ ᱦᱩᱫᱤᱥ ᱮᱱᱟ ᱡᱮ ᱵᱚᱞᱮ ᱱᱚᱣᱟ ᱨᱮᱱᱟᱜ ᱢᱤᱫᱴᱟᱝ ᱵᱷᱤᱰᱤᱭᱳᱧ ᱵᱮᱱᱟᱣ ᱠᱟᱛᱮᱧ ᱵᱟᱲᱟᱭ ᱦᱚᱪᱚ ᱯᱮᱭᱟ᱾ ᱛᱚ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱥᱮᱧ ᱞᱟᱹᱭ ᱟᱵᱚᱱᱟ ᱡᱮ ᱵᱚᱞᱮ ᱚᱸᱰᱮ ᱛᱤᱱᱟᱹᱜ ᱛᱤᱱᱟᱹᱜ ᱡᱟᱭᱜᱟ ᱠᱷᱚᱡ, ᱚᱠᱟ ᱚᱠᱟ ᱡᱟᱭᱜᱟ ᱠᱷᱚᱡ ᱛᱤᱱᱟᱹᱜ ᱨᱚᱠᱚᱢ ᱦᱚᱲ ᱚᱸᱰᱮ ᱠᱚ ᱥᱮᱴᱮᱨᱚᱜ ᱠᱟᱱᱟ, ᱥᱮ ᱚᱠᱚᱭ ᱠᱚ ᱥᱞᱤᱯ ᱠᱚ ᱧᱟᱢᱮᱫ ᱠᱟᱱᱟ ᱥᱮ ᱵᱟᱝ ᱠᱚ ᱧᱟᱢᱮᱫ ᱠᱟᱱᱟ, ᱥᱟᱱᱟᱢ ᱠᱤᱪᱷᱩ ᱯᱷᱩᱞ ᱰᱤᱴᱮᱞᱥ ᱵᱷᱟᱵᱮ ᱱᱚᱣᱟ ᱵᱷᱤᱰᱤᱭᱳ ᱨᱮ ᱮᱠᱥᱯᱞᱮᱱ ᱟᱵᱚᱱ, ᱵᱟᱲᱟᱭᱟᱵᱚᱱ ᱟᱨ ᱵᱚᱱ ᱵᱩᱡᱷᱟᱹᱣᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱦᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱤᱱᱴᱨᱳ ᱯᱮ ᱧᱮᱞ ᱠᱮᱫᱟ, ᱥᱮ ᱡᱟᱦᱟᱸ ᱞᱮᱠᱟ ᱤᱧ ᱞᱟᱹᱭᱟᱫ ᱯᱮᱭᱟ ᱡᱮ ᱵᱚᱞᱮ ᱟᱹᱰᱤ ᱟᱭᱢᱟ ᱟᱭᱢᱟ ᱡᱟᱭᱜᱟ ᱠᱷᱚᱡ ᱠᱚ ᱥᱮᱴᱮᱨᱚᱜ ᱠᱟᱱᱟ᱾ ᱦᱮᱸ ᱜᱟᱛᱮ ᱠᱚ, ᱮᱠᱫᱚᱢ ᱱᱚᱣᱟ ᱫᱚ ᱥᱟᱹᱨᱤ ᱠᱟᱛᱷᱟ ᱠᱟᱱᱟ ᱟᱨ ᱨᱤᱭᱮᱞ ᱠᱟᱛᱷᱟ ᱠᱟᱱᱟ᱾ ᱡᱟᱦᱟᱸ ᱞᱮᱠᱟ ᱟᱵᱚ ᱠᱚᱨᱮᱱ ᱦᱚᱲ ᱡᱮ ᱵᱚᱞᱮ ᱚᱱᱟ ᱥᱟᱨᱱᱟ ᱫᱷᱚᱨᱚᱢ ᱜᱟᱲ ᱨᱮ ᱪᱟᱞᱟᱣ ᱠᱟᱛᱮ ᱡᱮ ᱠᱚ ᱡᱷᱮᱞᱟᱜ ᱦᱩᱭᱩᱜ ᱠᱟᱱ ᱛᱟᱠᱚᱣᱟ, ᱥᱮ ᱜᱩᱨᱩ ᱟᱭᱳ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ 150 ᱡᱚᱱᱟ ᱠᱷᱚᱡ ᱵᱟᱹᱲᱛᱤ ᱵᱟᱭ ᱧᱮᱞ ᱠᱚᱣᱟ᱾ ᱛᱮ ᱞᱮᱠᱟᱛᱮ ᱚᱸᱰᱮ ᱱᱩᱱᱟᱹᱜ ᱜᱟᱱ ᱜᱮ ᱦᱚᱲ ᱠᱚ ᱦᱮᱡ ᱟᱠᱟᱱᱟ, ᱱᱩᱱᱟᱹᱜ ᱜᱟᱱ ᱜᱮ ᱦᱚᱲ ᱠᱚ ᱦᱮᱡ ᱟᱠᱟᱱᱟ, ᱥᱟᱹᱨᱤᱜᱮ ᱦᱚᱲ ᱛᱟᱦᱮᱱ ᱨᱮᱱᱟᱜ ᱡᱟᱭᱜᱟ ᱜᱮ ᱚᱸᱰᱮ ᱵᱟᱹᱱᱩᱜᱼᱟ, ᱥᱚᱴᱚᱜ ᱠᱟᱱᱟ, ᱥᱮ ᱰᱟᱦᱟᱨ ᱠᱚᱨᱮ ᱠᱚ ᱛᱟᱦᱮᱸ ᱵᱟᱲᱟᱭ ᱠᱟᱱᱟ᱾ ᱯᱮᱥᱮᱱᱴ ᱞᱤᱭᱮᱛᱮ, ᱨᱩᱜᱤ ᱞᱤᱭᱮᱛᱮ ᱟᱹᱰᱤ ᱟᱭᱢᱟ ᱟᱭᱢᱟ ᱡᱟᱭᱜᱟ ᱠᱷᱚᱡ ᱱᱚᱝᱠᱟ ᱦᱚᱲ ᱠᱚ ᱦᱮᱡ ᱟᱠᱟᱱᱟ, ᱜᱷᱟᱴᱥᱤᱞᱟ ᱠᱷᱚᱡ ᱠᱚ ᱦᱮᱡ ᱟᱠᱟᱱᱟ, ᱩᱲᱤᱥᱥᱟ ᱠᱷᱚᱱᱟᱜ ᱠᱚ ᱦᱮᱡ ᱟᱠᱟᱱᱟ, ᱟᱭᱢᱟ ᱟᱭᱢᱟ ᱡᱟᱭᱜᱟ ᱠᱷᱚᱡ ᱱᱚᱝᱠᱟ ᱠᱚ ᱧᱮᱞᱚᱜᱚᱜ ᱠᱟᱱᱟ᱾ ᱛᱚᱵᱮ ᱱᱚᱝᱠᱟ ᱧᱮᱞᱚᱜᱚᱜ ᱠᱟᱱᱟ, ᱟᱭᱢᱟ ᱟᱭᱢᱟ ᱦᱚᱲ ᱜᱮ ᱡᱮ ᱵᱚᱞᱮ ᱴᱩᱠᱚᱱ ᱵᱟᱠᱚ ᱧᱟᱢ ᱠᱟᱜᱼᱟ᱾ ᱟᱨ ᱱᱚᱰᱮᱱᱟᱜ ᱥᱤᱥᱴᱮᱢ ᱡᱟᱦᱟᱸ ᱠᱟᱱᱟ, ᱚᱸᱰᱮᱱᱟᱜ ᱥᱤᱥᱴᱮᱢ ᱫᱚ ᱠᱟᱱᱟ ᱴᱩᱠᱚᱱ ᱡᱟᱦᱟᱸᱭ ᱴᱷᱮᱡ ᱛᱟᱦᱮᱱᱟ, ᱴᱩᱠᱚᱱ ᱱᱟᱢᱵᱟᱨ, ᱚᱱᱟ ᱱᱟᱢᱵᱟᱨ ᱦᱤᱥᱟᱹᱵ ᱞᱮᱠᱟ ᱛᱮᱜᱮ ᱚᱸᱰᱮ ᱫᱚ ᱠᱟᱹᱢᱤ ᱦᱚᱨᱟ ᱞᱟᱦᱟ ᱤᱫᱤᱜᱼᱟ᱾ ᱢᱮᱱᱠᱷᱟᱱ ᱟᱹᱰᱤ ᱟᱭᱢᱟ ᱜᱟᱱ ᱦᱚᱲ ᱜᱮ ᱴᱩᱠᱚᱱ ᱵᱟᱝᱠᱚ ᱧᱟᱢ ᱟᱠᱟᱜᱼᱟ, ᱥᱮ ᱱᱚᱝᱠᱟ ᱩᱱᱠᱩ ᱦᱚᱲ ᱠᱚ ᱢᱮᱱ ᱦᱚᱪᱚᱭᱮᱫᱟ ᱡᱮ ᱵᱚᱞᱮ ᱜᱟᱯᱟ ᱠᱷᱚᱡ ᱫᱚ ᱵᱚᱞᱮ ᱵᱟᱝᱢᱟ ᱜᱩᱨᱩ ᱟᱭᱳᱣᱟᱜ ᱡᱟᱦᱟᱸ ᱫᱷᱚᱨᱚᱢ ᱜᱟᱲ ᱠᱟᱱᱟ, ᱱᱟᱦᱟᱜ ᱵᱚᱱᱫᱚᱜᱼᱟ᱾ ᱛᱚ ᱱᱚᱣᱟ ᱫᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱵᱟᱹᱲᱤᱡ ᱠᱷᱚᱵᱚᱨ ᱠᱟᱱᱟ, ᱟᱹᱰᱤ ᱵᱟᱹᱲᱤᱡ ᱥᱚᱝᱵᱟᱫ ᱠᱟᱱᱟ ᱡᱮ ᱟᱵᱚᱣᱟᱜ ᱞᱩᱛᱩᱨ ᱛᱮ ᱱᱚᱝᱠᱟᱱ ᱠᱟᱛᱷᱟ ᱵᱚᱱ ᱟᱸᱡᱚᱢᱮᱫ ᱠᱟᱱᱟ᱾ ᱠᱟᱨᱚᱱ ᱪᱮᱫᱟᱜ ᱥᱮ ᱚᱠᱟ ᱡᱟᱭᱜᱟ ᱨᱮ ᱢᱟᱹᱱᱢᱤ ᱠᱚ ᱵᱮᱥᱚᱜᱼᱟ, ᱚᱠᱟ ᱡᱟᱭᱜᱟ ᱨᱮ ᱢᱟᱹᱱᱢᱤᱭᱟᱜ ᱱᱟᱯᱟᱭ ᱦᱩᱭᱩᱜᱼᱟ, ᱛᱚ ᱚᱱᱟ ᱡᱟᱭᱜᱟ ᱜᱮ ᱱᱚᱝᱠᱟ ᱵᱚᱱᱫ ᱥᱮᱱᱟᱜ ᱠᱚ ᱠᱩᱨᱩᱢᱩᱴᱩᱭᱮᱫ ᱠᱟᱱᱟ ᱥᱮ ᱵᱚᱱᱫ ᱨᱮᱱᱟᱜ ᱠᱚ ᱪᱮᱥᱴᱟᱭᱮᱫ ᱠᱟᱱᱟ᱾ ᱛᱚᱵᱮ ᱟᱨ ᱜᱟᱛᱮ ᱠᱚ, ᱢᱤᱫ ᱥᱮᱫ ᱠᱷᱚᱡ ᱫᱚ ᱥᱟᱹᱦᱤ ᱜᱤᱧ ᱢᱮᱛᱟᱜ ᱠᱟᱱᱟ ᱟᱨ ᱢᱤᱫ ᱥᱮᱫ ᱠᱷᱚᱡ ᱫᱚ ᱜᱟᱞᱟᱛ ᱜᱤᱧ ᱢᱮᱛᱟᱜ ᱠᱟᱱᱟ᱾ ᱛᱚᱵᱮ ᱱᱚᱣᱟ ᱡᱤᱱᱤᱥ ᱟᱯᱮ ᱠᱚᱢᱮᱱᱴ ᱢᱟᱫᱽᱫᱷᱚᱢ ᱛᱮ ᱤᱧ ᱚᱵᱚᱥᱥᱳᱭ ᱯᱮ ᱵᱟᱲᱟᱭ ᱦᱚᱪᱚᱧᱟ ᱡᱮ ᱵᱚᱞᱮ ᱚᱠᱟᱴᱟᱜ ᱥᱟᱹᱦᱤᱭᱟ ᱟᱨ ᱚᱠᱟᱴᱟᱜ ᱜᱟᱞᱟᱛᱟ᱾ ᱚᱱᱟ ᱵᱷᱤᱰᱤᱭᱳ ᱵᱚᱱ ᱧᱮᱞ ᱯᱟᱹᱦᱤᱞᱟ, ᱚᱱᱟ ᱛᱟᱭᱚᱢ ᱵᱚᱱ ᱠᱟᱛᱷᱟᱜ ᱠᱟᱱᱟ᱾ ᱛᱚ ᱮᱱᱠᱷᱟᱱ ᱪᱤᱠᱟᱹ, ᱛᱤᱱᱟᱹᱜ ᱥᱟᱞ? 6 ᱥᱟᱞ᱾ ᱟᱪᱪᱷᱟ᱾ ᱡᱚᱢ ᱠᱚ ᱟᱡ ᱛᱮ ᱵᱟᱭ ᱫᱟᱲᱮᱭᱟᱜᱼᱟ᱾ ᱡᱚᱢ ᱠᱚ ᱟᱡ ᱛᱮ ᱵᱟᱭ ᱫᱟᱲᱮᱭᱟᱜᱼᱟ, ᱛᱟᱲᱟᱢ ᱦᱚᱸ ᱵᱟᱭ ᱫᱟᱲᱮᱭᱟᱜᱼᱟ, ᱨᱚᱲ ᱦᱚᱸ ᱵᱟᱭ ᱫᱟᱲᱮᱭᱟᱜᱼᱟ᱾ ᱛᱟᱲᱟᱢ ᱵᱟᱭ ᱴᱷᱤᱠᱟᱹᱭᱟ᱾ ᱟᱪᱪᱷᱟ, ᱟᱪᱪᱷᱟ᱾ ᱛᱚ ᱱᱚᱰᱮ ᱠᱚ ᱟᱹᱜᱩ ᱟᱠᱟᱫ ᱛᱮ ᱛᱟᱵᱚᱱᱟ, ᱯᱮ ᱧᱮᱞ ᱫᱟᱲᱮᱭᱟᱭ ᱠᱟᱱᱟ ᱡᱮ ᱵᱟᱝᱟ ᱱᱚᱰᱮ ᱱᱩᱭ ᱱᱟᱦᱟᱜ ᱨᱚᱲ ᱵᱟᱭ ᱫᱟᱲᱮᱭᱟᱜᱼᱟ, 6 ᱥᱟᱞ ᱫᱚᱭ ᱨᱚᱲ ᱠᱮᱜᱼᱟ, ᱢᱮᱱᱠᱷᱟᱱ ᱤᱱᱟᱹ ᱯᱚᱨᱮ ᱵᱟᱭ ᱨᱚᱲ ᱫᱟᱲᱮᱭᱟᱜ ᱠᱟᱱᱟ᱾ ᱡᱟᱦᱟᱸ ᱡᱮᱢᱚᱱ ᱱᱚᱣᱟ ᱠᱚ ᱨᱟᱱ ᱠᱚᱣᱟ, ᱱᱚᱣᱟ ᱠᱚ ᱵᱷᱟᱜᱟᱣ ᱦᱩᱭ ᱟᱠᱟᱱᱟ᱾ ᱟᱪᱪᱷᱟ, ᱨᱟᱱ ᱨᱟᱱ ᱛᱮ ᱜᱤᱫᱽᱨᱟᱹ ᱟᱨ ᱞᱟᱹᱭ ᱟᱠᱚ ᱡᱮ ᱵᱟᱝ ᱱᱩᱭ ᱫᱚ ᱢᱟᱲᱟᱝ ᱨᱚᱲ ᱛᱟᱦᱮᱸᱜᱼᱟ, ᱢᱮᱱᱠᱷᱟᱱ ᱱᱮᱛᱟᱨ ᱫᱚ ᱵᱟᱭ ᱨᱚᱲᱮᱜᱼᱟ᱾ ᱛᱚ ᱮᱱᱠᱷᱟᱱ ᱪᱤᱠᱟᱹ, ᱛᱤᱱᱟᱹᱜ ᱥᱟᱞ? 6 ᱥᱟᱞ᱾ ᱚᱱᱠᱟ ᱵᱮᱥ ᱚᱠᱚᱭ ᱨᱚᱲ ᱦᱚᱸ ᱵᱟᱠᱚ ᱨᱚᱲ ᱠᱟᱱᱟ, ᱦᱟᱱᱛᱮ ᱜᱮᱠᱚ ᱵᱚᱞᱚ ᱤᱫᱤᱜ ᱠᱟᱱᱟ᱾ ᱩᱱᱤ ᱵᱟᱹᱵᱩ ᱜᱤᱫᱽᱨᱟᱹᱭ ᱠᱩᱞᱤ ᱵᱟᱲᱟ ᱠᱮᱫ ᱠᱚᱣᱟ, ᱟᱫᱚ ᱩᱱᱟᱹᱜ ᱵᱮᱥ ᱪᱮᱦᱨᱟ ᱵᱟᱠᱚ ᱞᱟᱹᱭᱟᱫ ᱞᱮ᱾ ᱟᱨᱦᱚᱸ ᱱᱚᱢᱵᱚᱨ ᱠᱚᱞᱮ ᱠᱟᱱ ᱜᱮᱭᱟ᱾ ᱤᱭᱩᱴᱩᱵ ᱨᱮ ᱧᱮᱞ ᱠᱟᱛᱮ ᱜᱮ? ᱦᱳᱭ, ᱦᱳᱭ᱾ ᱟᱫᱚ ᱱᱚᱰᱮ ᱦᱮᱡ ᱠᱟᱛᱮ ᱱᱚᱰᱮ ᱴᱨᱤᱴᱢᱮᱱᱴ ᱠᱚ ᱦᱩᱭᱱᱟ ᱥᱮ ᱵᱟᱝ? ᱨᱟᱱ ᱢᱩᱨᱜᱟᱹᱱ ᱦᱩᱭᱱᱟ ᱥᱮ ᱵᱟᱝ? ᱟᱹᱣᱨᱤ ᱦᱩᱭᱩᱜᱼᱟ᱾ ᱛᱤᱥ ᱨᱮᱯᱮ ᱦᱮᱡ ᱟᱠᱟᱱᱟ? ᱛᱮᱦᱮᱧ ᱜᱮ᱾ ᱛᱮᱦᱮᱧ ᱜᱮᱯᱮ ᱦᱮᱡ ᱟᱠᱟᱱᱟ? ᱦᱚᱸ᱾ ᱴᱳᱠᱮᱱ ᱯᱮ ᱧᱟᱢ ᱟᱠᱟᱫ? ᱴᱳᱠᱮᱱ ᱫᱚ ᱯᱮᱭᱟ ᱞᱮ ᱧᱟᱢ ᱠᱮᱜᱼᱟ᱾ ᱟᱪᱪᱷᱟ, ᱟᱪᱪᱷᱟ᱾ ᱦᱚᱸ᱾ ᱟᱨ ᱵᱟᱞᱮ ᱧᱟᱢ ᱟᱨ ᱵᱟᱯᱮ ᱧᱟᱢ ᱞᱮᱫᱟ? ᱦᱚᱸ᱾ ᱤᱱᱟᱹ ᱯᱚᱨᱮ? ᱟᱨᱦᱚᱸ ᱯᱟᱸᱪᱴᱤ ᱵᱟᱹᱠᱤ ᱦᱮᱱᱟᱜ ᱮᱱᱟᱝ᱾ ᱚ᱾ ᱟᱴ ᱡᱚᱱ ᱫᱚᱞᱮ ᱨᱳᱜᱤ᱾ ᱟᱴ ᱡᱚᱱ ᱟᱯᱮ ᱨᱳᱜᱤ? ᱦᱚᱸ᱾ ᱪᱮᱫ ᱛᱟᱵᱤᱱ ᱟᱹᱵᱤᱱᱟᱜ ᱫᱚ ᱥᱚᱢᱚᱥᱥᱟ ᱫᱚ? ᱟᱹᱞᱤᱧᱟᱜ ᱠᱤᱰᱱᱤ ᱟᱨ ᱱᱚᱣᱟ ᱴᱤᱵᱤ ᱟᱨ ᱱᱚᱣᱟ ᱤᱭᱟᱹ ᱥᱞᱤᱯ ᱰᱤᱥᱠ ᱡᱟᱦᱟᱸ ᱠᱚ ᱢᱮᱛᱟᱜ ᱠᱟᱱᱟ, ᱱᱚᱣᱟ ᱥᱤᱭᱟᱴᱤᱠᱟ ᱡᱟᱦᱟᱸ ᱩᱲᱤᱭᱟ ᱛᱮᱠᱚ ᱢᱮᱛᱟᱜ ᱠᱟᱱᱟ, ᱦᱚᱸ, ᱚᱱᱟ᱾ ᱟᱪᱪᱷᱟ᱾ ᱦᱚᱸ᱾ ᱛᱚ ᱢᱟᱱᱮ ᱟᱹᱵᱤᱱ ᱢᱟᱱᱮ ᱰᱟᱠᱛᱟᱨ ᱠᱚᱴᱷᱮᱱ ᱫᱚᱵᱤᱱ ᱧᱮᱞ ᱵᱟᱲᱟ ᱦᱚᱪᱚ ᱟᱠᱟᱫ ᱜᱮᱭᱟ, ᱵᱟᱠᱚ ᱴᱷᱤᱠ ᱫᱟᱲᱮᱭᱟᱜ ᱠᱟᱱᱟ? ᱦᱚᱸ, ᱰᱟᱠᱛᱚᱨ ᱠᱚᱴᱷᱮᱱ ᱞᱤᱧ ᱧᱮᱞ ᱦᱚᱪᱚ ᱟᱠᱟᱫ, ᱜᱚᱵᱷᱢᱮᱱᱴ ᱴᱷᱮᱱ ᱦᱚᱸᱞᱤᱧ ᱴᱤᱠᱤᱴ ᱟᱠᱟᱫᱼᱟ᱾ ᱢᱟᱱᱮ ᱵᱟᱝ ᱴᱷᱤᱠ ᱠᱟᱱᱟ? ᱦᱚᱸ, ᱵᱟᱭ ᱞᱤᱧ ᱴᱷᱤᱠ ᱟᱠᱟᱱᱟ᱾ ᱛᱤᱱᱟᱹᱜ ᱫᱤᱱ ᱠᱷᱚᱱᱟᱜ ᱦᱩᱭ ᱠᱟᱱᱟ ᱢᱚᱴᱟᱢᱩᱴᱤ? ᱦᱩᱭᱱᱟ, ᱢᱟᱲᱟᱝ ᱰᱟᱠᱛᱚᱨ ᱴᱷᱮᱱ ᱠᱷᱚᱱ ᱦᱚᱸ ᱠᱳᱨᱥ ᱞᱤᱧ ᱠᱚᱢᱯᱞᱤᱴ ᱞᱟᱜᱼᱟ᱾ ᱟᱪᱪᱷᱟ, ᱟᱪᱪᱷᱟ᱾ ᱦᱮᱸ, ᱴᱤᱵᱤ ᱨᱮᱱᱟᱜ᱾ ᱚᱱᱟᱛᱮ ᱵᱟᱭ ᱪᱟᱵᱟ ᱞᱮᱱᱟ, ᱵᱟᱹᱧ ᱵᱮᱥ ᱮᱱᱟ᱾ ᱥᱮᱠᱮᱱᱰ ᱫᱷᱟᱣ ᱱᱤᱛᱚᱜ ᱟᱨᱦᱚᱸ ᱡᱚᱢ ᱪᱟᱹᱞᱩ ᱟᱠᱟᱱᱟ, 5 ᱢᱟᱥ ᱫᱚ ᱡᱚᱢ ᱯᱩᱨᱟᱹᱣ ᱟᱠᱟᱱᱟ᱾ ᱟᱪᱪᱷᱟ, ᱟᱪᱪᱷᱟ᱾ ᱦᱚᱸ᱾ ᱪᱮᱫ ᱛᱟᱵᱤᱱ ᱧᱩᱛᱩᱢ ᱫᱚ? ᱦᱮᱸ? ᱪᱮᱫ ᱛᱟᱵᱤᱱ ᱧᱩᱛᱩᱢ? ᱫᱩᱨᱜᱟ ᱢᱟᱹᱡᱷᱤ᱾ ᱴᱷᱤᱠ ᱜᱮᱭᱟ, ᱛᱤᱱᱟᱹᱜ ᱦᱚᱲ ᱯᱮ ᱦᱮᱡ ᱟᱠᱟᱱᱟ ᱞᱟᱹᱭ ᱠᱮᱫᱟ? ᱟᱴ ᱡᱚᱱ? ᱦᱳᱭ, ᱟᱴ ᱡᱚᱱ᱾ ᱴᱷᱤᱠ ᱜᱮᱭᱟ᱾ ᱟᱫᱚ ᱵᱷᱮᱜᱟᱨ ᱵᱷᱮᱜᱟᱨ ᱜᱚᱨᱟᱢ ᱨᱤᱱ, ᱱᱚᱰᱮ ᱢᱟᱹᱞᱤᱜᱚᱨᱟᱢ ᱜᱚᱨᱟᱢ, ᱦᱳᱭ, ᱚᱱᱟ ᱮᱨᱤᱭᱟ ᱨᱤᱱ᱾ ᱟᱪᱪᱷᱟ, ᱟᱪᱪᱷᱟ᱾ ᱢᱤᱫᱴᱤᱡ ᱫᱚ ᱦᱟᱱᱮ ᱨᱟᱭᱨᱚᱝᱯᱩᱨ ᱯᱷᱮᱰ᱾ ᱟᱪᱪᱷᱟ, ᱴᱷᱤᱠ ᱜᱮᱭᱟ, ᱛᱚᱵᱮ ᱱᱚᱰᱮ ᱟᱭᱳ ᱦᱚᱲ ᱛᱟᱠᱚ ᱦᱚᱸ ᱢᱮᱱᱟᱜ ᱠᱚᱣᱟ᱾ ᱚᱠᱟ ᱠᱚᱨᱮ ᱠᱷᱚᱱᱟᱜ ᱯᱮ ᱦᱮᱡ ᱟᱠᱟᱱᱟ ᱞᱟᱹᱭ ᱠᱮᱫᱟ ᱯᱮ? ᱢᱟᱹᱞᱤᱠᱟᱰᱚᱢ᱾ ᱚᱠᱟ? ᱢᱟᱹᱞᱤᱠᱟᱰᱚᱢ᱾ ᱢᱟᱹᱞᱤᱠᱟᱰᱚᱢ᱾ ᱦᱳᱭ᱾ ᱚᱱᱟ ᱦᱚᱸ ᱥᱩᱨ ᱥᱩᱨ ᱜᱮ ᱯᱟᱞᱮ ᱢᱮᱱᱟᱜᱼᱟ? ᱦᱳᱭ, ᱚᱱᱟ ᱡᱷᱚᱨᱟᱰᱤ ᱥᱩᱨ᱾ ᱦᱳᱭ, 1 ᱠᱤᱞᱳᱢᱤᱴᱟᱨ ᱰᱤᱥᱴᱮᱱᱥ ᱨᱮ᱾ 1 ᱠᱤᱞᱳᱢᱤᱴᱟᱨ ᱰᱤᱥᱴᱮᱱᱥ ᱨᱮ ᱵᱟᱝ? ᱟᱯᱮ ᱦᱚᱸ ᱨᱩᱜᱤ ᱜᱮ ᱨᱩᱜᱤ ᱫᱚ? ᱨᱩᱜᱤ ᱜᱮ᱾ ᱡᱟᱸᱜᱟ ᱜᱮᱛᱚ ᱩᱱᱟᱹᱜ ᱨᱟᱱ, ᱩᱱᱟᱹᱜ ᱰᱟᱠᱛᱚᱨ ᱨᱟᱱ ᱞᱤᱧ ᱡᱚᱢ ᱠᱮᱜᱼᱟ, ᱩᱱᱟᱹᱜ ᱪᱮᱫ? ᱦᱳᱭ ᱛᱚ, ᱵᱟᱝ, ᱦᱚᱲᱢᱚ ᱠᱚᱢᱟ ᱴᱷᱤᱠ ᱜᱮ ᱧᱮᱞᱚᱜ ᱠᱟᱱᱟ᱾ ᱟᱨ ᱱᱚᱛᱮ ᱚᱡᱷᱟ ᱦᱚᱸ ᱩᱱᱟᱹᱜ ᱜᱮᱞᱤᱧ ᱞᱟᱜᱟᱣ ᱠᱮᱫ ᱠᱚᱣᱟ᱾ ᱱᱚᱣᱟ ᱡᱟᱸᱜᱟ, ᱱᱚᱣᱟ ᱡᱟᱸᱜᱟ ᱜᱮᱛᱚ ᱵᱟᱱᱟᱨ ᱡᱟᱸᱜᱟ ᱵᱟᱹᱧ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱪᱚᱞ ᱛᱚ᱾ ᱛᱚ ᱱᱤᱭᱟᱹ ᱛᱟᱭᱚᱢ ᱥᱮᱫ ᱨᱮᱦᱚᱸ ᱠᱚ ᱫᱩᱲᱩᱵ ᱟᱠᱟᱱᱟ ᱟᱹᱰᱤ ᱜᱟᱱ᱾ ᱛᱚ ᱱᱩᱠᱩ ᱦᱚᱸ ᱯᱟᱞᱮ ᱠᱷᱟᱱ ᱫᱚ ᱦᱟᱸᱜ ᱨᱟᱱ ᱦᱚᱪᱚ ᱞᱟᱹᱜᱤᱫ ᱜᱮ, ᱩᱱᱟᱹᱜ ᱫᱚ ᱦᱟᱸᱜ ᱵᱟᱹᱞᱤᱧ ᱵᱟᱲᱟᱭᱟ, ᱢᱮᱱᱠᱷᱟᱱ ᱴᱳᱠᱮᱱ ᱠᱚ ᱧᱟᱢ ᱟᱠᱟᱫ᱾ ᱛᱤᱱᱟᱹᱜ ᱱᱚᱢᱵᱚᱨ ᱥᱤᱨᱤᱭᱟᱞ ᱯᱮ ᱧᱟᱢ ᱟᱠᱟᱫ? ᱛᱤᱱᱟᱹᱜ ᱜᱟᱱ? ᱟᱯᱮ ᱦᱚᱸ ᱢᱟᱱᱮ ᱚᱱᱛᱮᱱ ᱠᱚᱜᱮ? ᱦᱳᱭ, ᱚᱱᱛᱮᱱ ᱠᱚᱜᱮ ᱟᱞᱮ ᱦᱚᱸ᱾ ᱚ, ᱟᱹᱵᱤᱱ ᱦᱚᱸ ᱨᱩᱜᱤ ᱜᱮ? ᱵᱟᱝ ᱜᱮ, ᱚᱱᱠᱟ ᱫᱚ ᱨᱩᱜᱤ ᱫᱚ, ᱛᱚ ᱦᱮᱡ ᱟᱠᱟᱱᱟᱹᱧ ᱚᱱᱠᱟ, ᱦᱚᱸ, ᱜᱚᱲᱚ ᱦᱚᱸ, ᱟᱨ ᱳᱭ ᱚᱱᱠᱟ ᱢᱚᱡᱽᱨᱮ ᱢᱚᱡᱽᱨᱮ ᱚᱱᱠᱟ ᱦᱚᱲᱢᱚ ᱠᱷᱟᱨᱟᱯ ᱜᱚᱫᱚᱜᱼᱟ, ᱚᱱᱟ ᱞᱟᱹᱜᱤᱫ ᱛᱮ ᱢᱮᱱᱮᱫ ᱞᱮ ᱦᱟᱯᱮ ᱧᱮᱞ ᱵᱟᱲᱟ ᱨᱮᱦᱚᱸ ᱧᱮᱞ ᱵᱟᱲᱟ ᱦᱚᱪᱚᱭᱟᱞᱮ᱾ ᱟᱪᱪᱷᱟ, ᱛᱤᱱᱟᱹᱜ ᱵᱟᱡᱮ ᱥᱮᱫ ᱯᱮ ᱥᱮᱴᱮᱨ ᱟᱠᱟᱱᱟ ᱱᱚᱰᱮ ᱢᱚᱴᱟᱢᱩᱴᱤ? ᱱᱚᱰᱮ 9 ᱵᱟᱡᱮ᱾ 9 ᱵᱟᱡᱮ ᱯᱮ ᱥᱮᱴᱮᱨ ᱟᱠᱟᱱᱟ? ᱟᱪᱪᱷᱟ, ᱟᱪᱪᱷᱟ᱾ ᱛᱚ ᱠᱤᱰᱩ ᱠᱚᱪᱟ? ᱦᱳᱭ, ᱟᱞᱮ ᱫᱚ ᱵᱟᱞᱮ ᱧᱟᱢ ᱞᱮᱜᱼᱟ, ᱤᱭᱟᱹ ᱠᱚᱦᱚᱸ, ᱚᱱᱟ ᱴᱳᱠᱮᱱ ᱠᱚᱦᱚᱸ ᱵᱟᱞᱮ ᱧᱟᱢ ᱞᱮᱜᱼᱟ᱾ ᱜᱟᱯᱟ ᱠᱷᱚᱡ ᱢᱟ ᱵᱚᱱᱫᱚᱜ ᱠᱟᱱᱟ ᱠᱚ ᱞᱟᱹᱭᱮᱜᱼᱟ ᱥᱮ᱾ ᱟᱫᱚ ᱵᱟᱞᱮ ᱦᱟᱛᱟᱣᱮᱜᱼᱟ ᱦᱟᱛᱟᱣ ᱠᱚᱫᱚ, ᱟᱨ ᱨᱩᱣᱟᱹᱲᱚᱜ ᱠᱟᱱᱟᱞᱮ᱾ ᱟᱨᱦᱚᱸ ᱞᱟᱹᱭᱮᱜᱼᱟ ᱠᱚ ᱡᱮᱢᱚᱱ ᱛᱮᱦᱮᱧ ᱫᱤᱱ ᱟᱨ ᱜᱟᱯᱟ ᱫᱤᱱ ᱮᱱᱟ ᱦᱟᱸᱜ ᱠᱷᱩᱞᱟᱹ ᱛᱟᱦᱮᱱᱟ ᱥᱮ ᱪᱮᱫ ᱞᱮᱠᱟ᱾ ᱚ, ᱢᱟᱱᱮ ᱚᱱᱟ ᱫᱚ ᱵᱟᱯᱮ ᱠᱩᱞᱤ ᱞᱮᱫ ᱠᱚᱣᱟ? ᱚᱱᱠᱟ ᱫᱷᱟᱨᱟ ᱠᱚ ᱞᱟᱹᱭᱮᱜᱼᱟ ᱱᱟᱦᱟᱜ᱾ ᱟᱫᱚ ᱚᱱᱠᱟ ᱵᱮᱥ ᱚᱠᱚᱭ ᱨᱚᱲ ᱦᱚᱸ ᱵᱟᱠᱚ ᱨᱚᱲ ᱠᱟᱱᱟ, ᱦᱟᱱᱛᱮ ᱜᱮᱠᱚ ᱵᱚᱞᱚ ᱤᱫᱤᱜ ᱠᱟᱱᱟ᱾ ᱩᱱᱤ ᱵᱟᱹᱵᱩ ᱜᱤᱫᱽᱨᱟᱹᱭ ᱠᱩᱞᱤ ᱵᱟᱲᱟ ᱠᱮᱫ ᱠᱚᱣᱟ, ᱟᱫᱚ ᱩᱱᱟᱹᱜ ᱵᱮᱥ ᱪᱮᱦᱨᱟ ᱵᱟᱠᱚ ᱞᱟᱹᱭᱟᱫ ᱞᱮᱭᱟ᱾ ᱟᱨᱦᱚᱸ ᱱᱚᱢᱵᱚᱨ ᱠᱚᱞᱮ ᱠᱚᱭ ᱞᱮᱫ ᱠᱚᱣᱟ, ᱚᱱᱟ ᱦᱚᱸ ᱵᱟᱠᱚ ᱮᱢᱟ ᱞᱮ ᱠᱟᱱᱟ᱾ ᱞᱟᱹᱭᱮᱫ ᱠᱚ ᱚᱱᱮ ᱚᱱᱟ ᱜᱮ, ᱟᱨ ᱚᱱᱟ ᱱᱚᱢᱵᱚᱨ ᱨᱮᱢᱟ ᱞᱮ ᱯᱷᱳᱱᱮᱜᱼᱟ, ᱵᱟᱠᱚ ᱨᱚᱲᱮᱜᱼᱟ᱾ ᱵᱟᱝ ᱞᱟᱜᱟᱜ ᱠᱟᱱᱟ? ᱞᱟᱜᱟᱜ ᱠᱟᱱᱟ, ᱵᱟᱠᱚ ᱨᱟᱠᱟᱵᱮᱜᱼᱟ᱾ ᱚ᱾ ᱛᱚ ᱮᱱᱠᱷᱟᱱ ᱟᱯᱮ ᱱᱩᱱᱟᱹᱜ ᱠᱚᱥᱴᱚ ᱛᱮᱯᱮ ᱦᱮᱡ ᱟᱠᱟᱱᱟ ᱱᱚᱰᱮ, ᱡᱟᱠ ᱱᱟᱦᱟᱜ ᱱᱚᱰᱮ ᱠᱚ ᱱᱮᱣᱛᱟ ᱟᱠᱟᱫ ᱵᱚᱱᱟ, ᱛᱚᱵᱮ ᱛᱚᱵᱚᱱ ᱥᱮᱴᱮᱨ ᱟᱠᱟᱱᱟ᱾ ᱛᱚ ᱢᱟᱱᱮ ᱚᱱᱠᱟ ᱮᱱᱠᱷᱟᱱ ᱪᱮᱫ ᱞᱮᱠᱟ ᱫᱩᱠ ᱯᱮ ᱵᱩᱡᱷᱟᱹᱣᱮᱫᱼᱟ ᱥᱮ ᱵᱟᱝᱟ? ᱫᱩᱠ ᱫᱚᱞᱮ ᱵᱩᱡᱷᱟᱹᱣᱮᱫ ᱜᱮᱭᱟ, ᱢᱮᱱᱠᱷᱟᱱ ᱜᱟᱹᱰᱤ ᱵᱷᱟᱲᱟ ᱠᱟᱛᱮ ᱞᱮ ᱦᱮᱡ ᱟᱠᱟᱱᱟ ᱩᱱᱟᱹᱜ ᱥᱟᱺᱜᱤᱧ ᱠᱷᱚᱱᱟᱜ, ᱟᱨ ᱱᱚᱰᱮ ᱪᱮᱫ ᱦᱚᱸ ᱱᱤᱛᱚᱜ ᱵᱟᱭ ᱪᱤᱠᱟᱹᱜ ᱠᱟᱱ ᱛᱟᱞᱮᱭᱟ, ᱮᱱᱠᱷᱟᱱ ᱞᱮ ᱨᱩᱣᱟᱹᱲᱚᱜ ᱠᱟᱱᱟ᱾ ᱦᱚᱞᱟ ᱨᱮᱱ ᱜᱮ ᱟᱹᱣᱨᱤ ᱠᱚ ᱧᱮᱞ ᱪᱟᱵᱟ ᱠᱚᱣᱟ, ᱟᱨ ᱛᱮᱦᱮᱧ ᱢᱟ ᱱᱚᱜᱼᱚᱭ ᱴᱳᱠᱮᱱ ᱮᱢᱚᱜ ᱦᱚᱸ ᱵᱟᱠᱚ ᱮᱢᱚᱜ ᱠᱟᱱᱟ᱾ ᱮᱦᱚᱵ ᱟᱠᱟᱱᱟ ᱮᱦᱚᱵ ᱫᱚ, ᱟᱫᱚ ᱚᱱᱮ ᱚᱱᱠᱟ ᱜᱟᱯᱟ ᱵᱟᱝᱟ ᱥᱮ, ᱟᱨ ᱛᱮᱦᱮᱧ ᱦᱚᱸ ᱦᱮᱸ ᱪᱚᱝ ᱵᱟᱝ ᱪᱚᱝ, ᱚᱱᱟ ᱠᱷᱟᱹᱛᱤᱨ ᱟᱫᱚ ᱵᱟᱞᱮ ᱦᱟᱛᱟᱣ ᱞᱮᱜᱼᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ ᱠᱷᱟᱱ ᱠᱤᱰᱩ ᱠᱷᱚᱱᱟᱜ ᱥᱮ? ᱦᱳᱭ᱾ ᱪᱮᱫ ᱛᱟᱵᱮᱱ ᱧᱩᱛᱩᱢ ᱫᱚ? ᱟᱹᱞᱤᱧ ᱫᱚ ᱥᱩᱨᱩᱡᱽᱢᱩᱱᱤ ᱢᱩᱨᱢᱩ᱾ ᱚ, ᱛᱤᱱᱟᱹᱜ ᱦᱚᱲ ᱯᱮ ᱦᱮᱡ ᱟᱠᱟᱱᱟ ᱚᱸᱰᱮ ᱠᱷᱚᱱ ᱫᱚ? ᱯᱮ ᱦᱚᱲ ᱞᱮ ᱦᱮᱡ ᱟᱠᱟᱱᱟ, ᱱᱩᱭ ᱤᱧᱤᱡ ᱵᱟᱹᱵᱩ ᱛᱤᱧ ᱞᱚᱠᱷᱚᱱ ᱢᱩᱨᱢᱩ, ᱦᱟᱹᱱᱤ ᱢᱤᱫᱴᱟᱝ᱾ ᱟᱪᱪᱷᱟ, ᱢᱟᱱᱮ ᱯᱮ ᱦᱚᱲ ᱯᱮ ᱦᱮᱡ ᱟᱠᱟᱱᱟ? ᱦᱳᱭ, ᱩᱱᱤ ᱫᱚ ᱜᱟᱱᱥᱟ ᱢᱩᱨᱢᱩ᱾ ᱚ᱾ ᱟᱞᱮ ᱯᱮ ᱦᱚᱲ ᱞᱮ ᱦᱮᱡ ᱟᱠᱟᱱᱟ, ᱯᱮ ᱦᱚᱲ ᱛᱮᱜᱮ ᱱᱚᱣᱟ ᱜᱟᱹᱰᱤ ᱵᱷᱟᱲᱟ ᱠᱟᱛᱮ ᱞᱮ ᱦᱮᱡ ᱟᱠᱟᱱ ᱛᱟᱦᱮᱱᱚᱜ᱾ ᱟᱪᱪᱷᱟ, ᱟᱪᱪᱷᱟ᱾ ᱢᱟᱱᱮ ᱜᱟᱹᱰᱤ ᱵᱷᱟᱲᱟ ᱦᱮᱡ ᱠᱟᱛᱮ ᱦᱚᱸ ᱱᱤᱛᱚᱜ ᱢᱟᱱᱮ ᱵᱷᱟᱲᱟ ᱯᱩᱭᱥᱟᱹ ᱢᱟ ᱪᱟᱞᱟᱜ ᱠᱟᱱ ᱜᱮᱭᱟ, ᱥᱟᱶᱛᱮ ᱱᱚᱰᱮ ᱴᱨᱤᱴᱢᱮᱱᱴ ᱦᱚᱸ ᱵᱟᱝ ᱦᱩᱭ ᱞᱮᱱᱟ᱾ ᱛᱚ ᱮᱱᱠᱷᱟᱱ ᱚᱱᱟ ᱨᱮᱱᱟᱜ ᱟᱹᱲᱤᱥ ᱱᱩᱠᱩ ᱴᱷᱮᱱ ᱵᱩᱡᱷᱟᱹᱣᱮᱫᱼᱟ ᱠᱚ᱾ ᱛᱚ ᱦᱩᱱᱟᱹᱝ ᱠᱟᱹᱴᱤᱡ ᱵᱮᱵᱚᱥᱛᱷᱟ ᱨᱮ ᱱᱟᱥᱮᱱᱟᱜ ᱡᱩᱫᱤ ᱱᱩᱭ ᱟᱭᱳ ᱦᱚᱸ ᱡᱩᱫᱤ ᱥᱩᱫᱷᱟᱹᱨ ᱧᱚᱜ ᱠᱮᱭᱟᱭ, ᱮᱱᱠᱷᱟᱱ ᱱᱩᱠᱩᱣᱟᱜ ᱦᱚᱸ ᱡᱮᱢᱚᱱ ᱦᱮᱡ ᱠᱟᱛᱮ ᱵᱟᱝ ᱵᱮᱠᱟᱨ ᱦᱩᱭ ᱠᱚᱜᱼᱟ᱾ ᱛᱚ ᱮᱱᱠᱷᱟᱱ ᱴᱷᱤᱠ ᱜᱮᱭᱟ, ᱛᱮᱦᱮᱧ ᱫᱚ ᱨᱩᱣᱟᱹᱲ ᱟᱯᱮ ᱱᱤᱛᱚᱜ? ᱨᱩᱣᱟᱹᱲᱚᱜᱼᱟ ᱞᱮ᱾ ᱚ, ᱮᱱᱠᱷᱟᱱ ᱱᱩᱠᱩ ᱫᱚ ᱦᱟᱸᱜ ᱴᱨᱤᱴᱢᱮᱱᱴ ᱫᱚ ᱚᱱᱠᱟ ᱵᱟᱠᱚ ᱴᱨᱤᱴᱢᱮᱱᱴᱚᱜ ᱠᱟᱱᱟ, ᱢᱮᱱᱠᱷᱟᱱ ᱨᱩᱣᱟᱹᱲ ᱠᱟᱱᱟ ᱠᱚ, ᱪᱮᱫᱟᱜ ᱥᱮ ᱢᱚᱡᱽᱵᱩᱨᱤ ᱠᱟᱱᱟ, ᱵᱟᱝ ᱦᱩᱭᱩᱜ ᱠᱟᱱᱟ ᱴᱨᱤᱴᱢᱮᱱᱴ᱾ ᱮᱱᱠᱷᱟᱱ ᱪᱮᱫ ᱚᱱᱠᱟ ᱫᱚ ᱚᱥᱩᱵᱤᱫᱷᱟ ᱛᱟᱦᱮᱸ ᱠᱟᱱᱟ ᱚᱱᱠᱟ ᱫᱚ? ᱚᱥᱩᱵᱤᱫᱷᱟ ᱫᱚ ᱟᱞᱮ ᱫᱚ ᱡᱚᱛᱚ ᱦᱚᱲᱟᱜ ᱜᱮ, ᱚᱲᱟᱜ ᱡᱟᱠ ᱦᱚᱲᱟᱜ ᱜᱮ ᱚᱥᱩᱵᱤᱫᱷᱟ ᱫᱚ ᱦᱩᱭᱩᱜ ᱠᱟᱱ ᱛᱟᱞᱮᱭᱟ᱾ ᱟᱨ ᱵᱮᱥᱤ ᱩᱱᱤ ᱦᱟᱹᱱᱤ ᱦᱩᱰᱤᱧᱤᱡ ᱵᱟᱹᱵᱩ ᱛᱟᱞᱮ, ᱩᱱᱤ ᱚᱱᱛᱮ ᱨᱮ ᱛᱤᱸᱜᱩ ᱟᱠᱟᱱᱟᱭ, ᱩᱱᱤ ᱵᱮᱥᱤ ᱚᱥᱩᱵᱤᱫᱷᱟᱜ ᱠᱟᱱ ᱛᱟᱞᱮᱭᱟ᱾ ᱚᱱᱟᱛᱮ ᱱᱟᱦᱟᱜ ᱢᱟᱡᱷᱮ ᱢᱟᱡᱷᱮ ᱴᱟᱴᱠᱟ ᱴᱟᱴᱠᱟ ᱵᱟᱝ? ᱦᱳᱭ, ᱢᱟᱡᱷᱮ ᱢᱟᱡᱷᱮ ᱢᱟᱱᱮ ᱴᱟᱴᱠᱟ ᱨᱮ᱾ ᱦᱚᱲ ᱫᱚ ᱱᱚᱜᱼᱚ ᱱᱚᱝᱠᱟ ᱴᱷᱤᱠ ᱫᱚᱞᱮ ᱴᱷᱤᱠ ᱜᱮᱭᱟ, ᱥᱚᱢᱚᱭ ᱨᱮ ᱠᱷᱟᱹᱞᱤ ᱟᱞᱮ ᱫᱚ ᱡᱚᱛᱚ ᱦᱚᱲ ᱜᱮ ᱢᱟᱱᱮ ᱵᱮᱥ᱾ ᱟᱨᱚ ᱵᱮᱥᱤ ᱠᱟᱨᱛᱮ ᱩᱱᱤ ᱵᱟᱹᱵᱩ ᱵᱟᱨᱥᱤᱧ ᱥᱮ ᱯᱮ ᱫᱤᱱ ᱟᱹᱰᱤ ᱡᱳᱨᱮ ᱚᱥᱩᱵᱤᱫᱷᱟᱭᱮᱱᱟ᱾ ᱟᱫᱚ ᱱᱚᱣᱟ ᱟᱞᱮ ᱯᱷᱳᱱ ᱨᱮ ᱧᱮᱞ ᱠᱟᱛᱮ ᱜᱮᱞᱮ ᱦᱮᱡ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱟᱱᱮ ᱡᱮᱴ ᱴᱟᱺᱰᱤ ᱵᱷᱤᱛᱨᱮᱢ ᱫᱟ᱾ ᱟᱪᱪᱷᱟ, ᱯᱨᱚᱛᱷᱚᱢ ᱵᱟᱨ ᱥᱮ ᱢᱟᱲᱟᱝ ᱯᱮ ᱦᱮᱡ ᱵᱟᱲᱟ ᱟᱠᱟᱱᱟ? ᱵᱟᱝ, ᱛᱮᱦᱮᱧ ᱯᱨᱚᱛᱷᱚᱢ ᱞᱮ ᱦᱮᱡ ᱟᱠᱟᱱᱟ᱾ ᱨᱟᱱ ᱢᱩᱨᱜᱟᱹᱱ ᱦᱩᱭᱱᱟ ᱥᱮ ᱟᱹᱣᱨᱤᱭᱟ? ᱟᱹᱣᱨᱤ ᱜᱮᱭᱟ᱾ ᱟᱹᱣᱨᱤ ᱜᱮᱭᱟ? ᱟᱹᱣᱨᱤᱭᱟ᱾ ᱟᱪᱪᱷᱟ, ᱟᱪᱪᱷᱟ᱾ ᱛᱚ ᱴᱳᱠᱮᱱ ᱯᱮ ᱧᱟᱢ ᱟᱠᱟᱫ ᱵᱚᱫᱷᱚᱭ? ᱦᱚᱸ, ᱧᱟᱢ ᱟᱠᱟᱫ ᱞᱮ ᱴᱳᱠᱮᱱ ᱫᱚ᱾ ᱚᱠᱟ ᱠᱷᱚᱱᱟᱜ ᱟᱹᱵᱤᱱ ᱫᱚ? ᱟᱹᱞᱤᱧ ᱫᱚ ᱚᱱᱠᱟ ᱫᱚ ᱜᱷᱟᱴᱥᱤᱞᱟᱹ᱾ ᱜᱷᱟᱴᱥᱤᱞᱟᱹ ᱠᱷᱚᱱ? ᱜᱷᱟᱴᱥᱤᱞᱟᱹ ᱱᱚᱛᱮ ᱡᱟᱢᱥᱮᱫᱽᱯᱩᱨ, ᱵᱟᱨ ᱯᱟᱹᱴᱤ ᱢᱮᱱᱟᱜᱼᱟ, ᱵᱟᱨ ᱯᱟᱹᱴᱤ ᱢᱮᱱᱟᱜᱼᱟ, ᱢᱤᱫᱴᱮᱱ ᱜᱟᱹᱰᱤ ᱛᱮᱜᱮ ᱱᱟᱦᱟᱜ ᱵᱟᱨ ᱯᱟᱹᱴᱤ ᱥᱮᱫ ᱨᱮᱱ ᱯᱮ ᱦᱮᱡ ᱟᱠᱟᱱᱟ? ᱦᱳᱭ᱾ ᱟᱪᱪᱷᱟ, ᱟᱪᱪᱷᱟ᱾ ᱟᱨ ᱧᱩᱛᱩᱢ ᱛᱟᱵᱤᱱ ᱫᱚ? ᱥᱩᱠᱫᱮᱵ ᱢᱟᱨᱰᱤ᱾ ᱟᱪᱪᱷᱟ, ᱟᱪᱪᱷᱟ᱾ ᱛᱚ ᱪᱮᱫ ᱟᱯᱮᱭᱟᱜ ᱫᱚ ᱫᱩᱠ ᱵᱤᱯᱚᱫ, ᱪᱮᱫ ᱢᱟᱱᱮ ᱚᱱᱠᱟᱱᱟᱜ ᱢᱤᱫᱴᱟᱝ ᱯᱨᱚᱵᱞᱮᱢ ᱢᱮᱱᱟᱜ ᱛᱮ ᱱᱚᱰᱮ ᱯᱮ ᱥᱮᱴᱮᱨ ᱟᱠᱟᱱᱟ? ᱚᱱᱠᱟᱱᱟᱜ ᱯᱨᱚᱵᱞᱮᱢ ᱫᱚ ᱦᱚᱞᱟ ᱢᱟᱦᱫᱮᱨ ᱜᱮ ᱱᱟᱦᱟᱜ ᱦᱟᱞᱮ ᱜᱮ, ᱦᱚᱸ᱾ ᱟᱹᱞᱤᱧᱟᱜ ᱫᱚ ᱦᱩᱭᱱᱟ, ᱢᱟᱱᱮ ᱱᱤᱛᱚᱜ ᱛᱤ ᱠᱚ ᱠᱟᱹᱡ ᱤᱭᱟᱹ ᱫᱷᱟᱨᱟ ᱟᱨ ᱢᱟᱭᱤᱱᱰ ᱵᱟᱭ ᱠᱟᱹᱢᱤᱭᱮᱫᱼᱟ, ᱢᱟᱱᱮ ᱫᱚ ᱴᱚᱞᱚᱢᱚᱞᱚ ᱴᱚᱞᱚᱢᱚᱞᱚ ᱜᱮᱞᱤᱧ ᱵᱩᱞ ᱦᱚᱲ ᱞᱮᱠᱟ᱾ ᱦᱳᱭ, ᱟᱨ ᱱᱩᱭ ᱢᱤᱫᱴᱟᱝ ᱟᱹᱞᱤᱧ ᱜᱮ, ᱱᱩᱭ ᱫᱚ ᱯᱟᱹᱦᱤᱞ ᱠᱷᱚᱱ ᱜᱮ, ᱯᱟᱹᱦᱤᱞ ᱠᱷᱚᱱ ᱜᱮ᱾ ᱱᱩᱭᱟᱜ ᱫᱚ ᱢᱟᱱᱮ ᱠᱚᱢᱡᱳᱨᱤ ᱟᱨ ᱪᱮᱫ᱾ ᱢᱮᱱᱟᱜ ᱛᱟᱭᱟ᱾ ᱟᱪᱪᱷᱟ, ᱟᱪᱪᱷᱟ᱾ ᱛᱚ, ᱟᱪᱪᱷᱟ, ᱟᱪᱪᱷᱟ, ᱟᱪᱪᱷᱟ᱾ ᱛᱚ ᱱᱩᱭ ᱱᱚᱰᱮ ᱢᱤᱫᱴᱟᱝ ᱠᱚ ᱟᱹᱜᱩ ᱟᱠᱟᱫᱮᱭᱟ ᱢᱤᱫᱴᱟᱝ ᱜᱤᱫᱽᱨᱟᱹ, ᱟᱨ ᱞᱟᱹᱭ ᱟᱠᱚ ᱡᱮ ᱵᱟᱝ ᱱᱩᱭ ᱫᱚ ᱢᱟᱲᱟᱝ ᱨᱚᱲ ᱛᱟᱦᱮᱸᱜᱼᱟ, ᱢᱮᱱᱠᱷᱟᱱ ᱱᱮᱛᱟᱨ ᱫᱚ ᱵᱟᱭ ᱨᱚᱲᱮᱜᱼᱟ᱾ ᱛᱚ ᱮᱱᱠᱷᱟᱱ ᱪᱤᱠᱟᱹ, ᱛᱤᱱᱟᱹᱜ ᱥᱟᱞ? 6 ᱥᱟᱞ᱾ ᱟᱪᱪᱷᱟ᱾ ᱡᱚᱢ ᱠᱚ ᱟᱡᱛᱮ ᱵᱟᱭ ᱫᱟᱲᱮᱭᱟᱜᱼᱟ᱾ ᱡᱚᱢ ᱠᱚ ᱟᱡᱛᱮ ᱵᱟᱭ ᱫᱟᱲᱮᱭᱟᱜᱼᱟ, ᱛᱟᱲᱟᱢ ᱦᱚᱸ ᱵᱟᱭ ᱫᱟᱲᱮᱭᱟᱜᱼᱟ, ᱨᱚᱲ ᱦᱚᱸ ᱵᱟᱭ ᱫᱟᱲᱮᱭᱟᱜᱼᱟ᱾ ᱛᱟᱲᱟᱢ ᱵᱟᱭ ᱴᱷᱤᱠᱟᱹᱭᱟ᱾ ᱟᱪᱪᱷᱟ, ᱟᱪᱪᱷᱟ᱾ ᱛᱚ ᱱᱚᱰᱮ ᱠᱚ ᱟᱹᱜᱩ ᱟᱠᱟᱫ ᱛᱟᱵᱚᱱᱟ, ᱯᱮ ᱧᱮᱞ ᱫᱟᱲᱮᱭᱟᱭ ᱠᱟᱱᱟ ᱡᱮ ᱵᱟᱝᱟ ᱱᱚᱰᱮ ᱱᱩᱭ ᱱᱟᱦᱟᱜ ᱨᱚᱲ ᱵᱟᱭ ᱫᱟᱲᱮᱭᱟᱜᱼᱟ, 6 ᱥᱟᱞ ᱫᱚᱭ ᱨᱚᱲ ᱠᱮᱜᱼᱟ, ᱢᱮᱱᱠᱷᱟᱱ ᱤᱱᱟᱹ ᱯᱚᱨᱮ ᱵᱟᱭ ᱨᱚᱲ ᱫᱟᱲᱮᱭᱟᱜ ᱠᱟᱱᱟ᱾ ᱡᱟᱦᱟᱸ ᱡᱮᱢᱚᱱ ᱱᱚᱣᱟ ᱠᱚ ᱨᱟᱱ ᱠᱚᱣᱟ, ᱱᱚᱣᱟ ᱠᱚ ᱵᱷᱟᱜᱟ ᱦᱩᱭ ᱟᱠᱟᱱᱟ᱾ ᱟᱪᱪᱷᱟ, ᱨᱟᱱ ᱨᱟᱱ ᱛᱮ ᱵᱷᱟᱜᱟ ᱫᱚ ᱜᱷᱟᱴᱥᱤᱞᱟᱹ ᱮᱨᱤᱭᱟ ᱨᱮ ᱢᱮᱱᱟᱜᱼᱟ? ᱦᱳᱭ, ᱜᱷᱟᱴᱥᱤᱞᱟᱹ ᱮᱨᱤᱭᱟ᱾ ᱪᱮᱫ ᱛᱟᱢ ᱧᱩᱛᱩᱢ ᱫᱚ? ᱥᱟᱠᱨᱚ ᱢᱟᱨᱰᱤ᱾ ᱥᱟᱠᱨᱚ ᱢᱟᱨᱰᱤ᱾ ᱛᱚ ᱱᱩᱠᱤᱱ ᱦᱚᱸ ᱨᱩᱜᱤ ᱜᱮ, ᱱᱩᱠᱤᱱ ᱦᱚᱸ ᱨᱩᱜᱤ ᱜᱮ, ᱟᱨ ᱥᱟᱶᱛᱮ ᱩᱱᱤ ᱦᱚᱸᱠᱚ ᱟᱹᱜᱩ ᱠᱟᱫᱮ, ᱩᱱᱤ ᱦᱚᱸ ᱨᱩᱜᱤ ᱠᱟᱱ ᱜᱮᱭᱟᱭ᱾ ᱛᱚ ᱟᱹᱰᱤ ᱜᱟᱱ ᱱᱚᱰᱮ ᱠᱚ ᱥᱮᱴᱮᱨ ᱟᱠᱟᱱ ᱛᱟᱵᱚᱱᱟ ᱦᱟᱱᱛᱮ ᱱᱟᱛᱮ ᱠᱷᱚᱱᱟᱜ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱛᱤᱱᱟᱹᱜ ᱟᱥᱟ ᱠᱟᱛᱮ ᱚᱸᱰᱮ, ᱛᱤᱱᱟᱹᱜ ᱵᱷᱚᱨᱚᱥᱟ ᱠᱟᱛᱮ ᱚᱸᱰᱮ ᱠᱚ ᱦᱮᱡ ᱟᱠᱟᱱᱟ ᱟᱹᱰᱤ ᱟᱭᱢᱟ ᱟᱭᱢᱟ ᱡᱟᱭᱜᱟ ᱨᱮᱱ ᱦᱚᱲ᱾ ᱛᱚᱵᱮ ᱛᱮᱦᱮᱧ ᱩᱱᱠᱩ ᱱᱩᱱᱟᱹᱜ ᱥᱟᱺᱜᱤᱧ ᱥᱟᱺᱜᱤᱧ ᱫᱤᱥᱚᱢ ᱠᱷᱚᱡ ᱡᱮ ᱵᱚᱞᱮ ᱜᱩᱨᱩ ᱟᱭᱳ ᱴᱷᱮᱡ ᱠᱚ ᱪᱟᱞᱟᱣ ᱠᱟᱱᱟ ᱨᱟᱱ ᱨᱮᱦᱮᱫ ᱧᱩᱛᱩᱢ ᱵᱟᱠᱷᱨᱟ ᱛᱮ, ᱮᱱᱠᱷᱟᱱ ᱜᱟᱛᱮ ᱠᱚ, ᱡᱟᱦᱟᱸ ᱞᱮᱠᱟ ᱠᱟᱛᱷᱟ ᱵᱟᱛᱨᱟ ᱟᱸᱡᱚᱢᱮᱱᱟ ᱡᱮ ᱵᱚᱞᱮ ᱴᱩᱠᱚᱱ ᱜᱮ ᱵᱚᱞᱮ ᱵᱟᱝ ᱠᱚ ᱧᱟᱢ ᱟᱠᱟᱫᱼᱟ, ᱢᱤᱫᱴᱮᱡ ᱥᱞᱤᱯ ᱧᱟᱢᱚᱜᱚᱜᱼᱟ, ᱚᱱᱟ ᱥᱞᱤᱯ ᱜᱮ ᱵᱚᱞᱮ ᱵᱟᱝ ᱠᱚ ᱧᱟᱢ ᱟᱠᱟᱫᱼᱟ᱾ ᱛᱚᱵᱮ ᱱᱩᱠᱩ ᱡᱟᱦᱟᱸ ᱛᱤᱱᱟᱹᱜ ᱜᱮ ᱦᱚᱲ ᱯᱮ ᱧᱮᱞ ᱠᱮᱫ ᱠᱚᱣᱟ ᱜᱟᱹᱰᱤ ᱛᱮ, ᱢᱚᱴᱚᱨ ᱛᱮ ᱥᱮ ᱱᱟᱱᱟᱱ ᱨᱚᱠᱚᱢ ᱵᱟᱦᱚᱱ ᱛᱮᱠᱚ ᱪᱟᱞᱟᱣ ᱵᱟᱲᱟᱣ ᱠᱟᱱᱟ ᱚᱸᱰᱮ ᱥᱮ ᱠᱚ ᱧᱮᱞᱚᱜᱚᱜ ᱠᱟᱱᱟ, ᱱᱩᱠᱩ ᱦᱚᱲ ᱫᱚ ᱥᱟᱱᱟᱢ ᱚᱱᱟ ᱡᱟᱦᱟᱸ ᱜᱩᱨᱩ ᱟᱭᱳᱣᱟᱜ ᱵᱷᱤᱰᱤᱭᱳ ᱵᱷᱟᱭᱨᱟᱞ ᱞᱮᱱᱟ, ᱡᱟᱦᱟᱸ ᱫᱚ ᱱᱚᱣᱟ ᱵᱷᱤᱰᱤᱭᱳ, ᱤᱧᱟᱹᱜ ᱱᱚᱣᱟ ᱵᱷᱤᱰᱤᱭᱳ ᱥᱮ ᱵᱟᱝ, ᱚᱱᱟ ᱞᱟᱦᱟᱨᱮ ᱟᱨᱦᱚᱸ ᱢᱤᱫᱴᱟᱝ ᱵᱟᱹᱵᱩ ᱠᱚᱲᱟ ᱟᱵᱚᱨᱮᱱ ᱤᱭᱩᱴᱩᱵᱟᱨ ᱠᱟᱱ ᱜᱮᱭᱟ ᱱᱟᱦᱟᱜ, ᱩᱱᱤᱭᱟᱜ ᱵᱷᱤᱰᱤᱭᱳ, ᱩᱱᱤᱭᱟᱜ ᱪᱮᱱᱮᱞ ᱨᱮᱜᱮ ᱯᱟᱹᱦᱤᱞ ᱫᱚ ᱱᱚᱣᱟ ᱵᱷᱤᱰᱤᱭᱳ ᱫᱚ ᱵᱷᱟᱭᱨᱟᱞ ᱠᱟᱱᱟ᱾ ᱚᱱᱟ ᱥᱮᱠᱮᱱᱰ ᱴᱟᱭᱤᱢ ᱱᱟᱦᱟᱜ ᱤᱧᱟᱹᱜ ᱪᱮᱱᱮᱞ ᱨᱮ ᱵᱷᱟᱭᱨᱟᱞ ᱠᱟᱱᱟ᱾ ᱛᱚ ᱱᱚᱣᱟ ᱡᱟᱦᱟᱸ ᱥᱳᱥᱟᱞ ᱢᱤᱰᱤᱭᱟ ᱨᱮ ᱩᱱᱤ ᱜᱩᱨᱩ ᱟᱭᱳᱣᱟᱜ ᱡᱟᱵᱜᱤ ᱱᱚᱣᱟ ᱵᱷᱤᱰᱤᱭᱳ ᱵᱷᱟᱭᱨᱟᱞ ᱮᱱᱟ ᱟᱨ ᱠᱚ ᱵᱟᱲᱟᱭ ᱧᱟᱢ ᱠᱮᱫᱮᱭᱟ, ᱚᱱᱟ ᱛᱟᱭᱚᱢ ᱱᱚᱝᱠᱟ ᱩᱱᱤ ᱴᱷᱮᱡ ᱵᱷᱤᱲ ᱞᱟᱜᱟᱣ ᱮᱱᱟ, ᱱᱚᱝᱠᱟ ᱩᱱᱤ ᱴᱷᱮᱡ ᱵᱷᱤᱲ ᱞᱟᱜᱟᱣ ᱮᱱᱟ ᱡᱮ ᱱᱤᱛᱚᱝ ᱩᱱᱤ ᱟᱡ ᱥᱟᱢᱵᱲᱟᱣ ᱵᱟᱭ ᱫᱟᱲᱮᱭᱟᱜ ᱠᱟᱱᱟ᱾ ᱠᱟᱛᱷᱟ ᱯᱮ ᱵᱩᱡᱷᱟᱹᱣ ᱫᱟ? ᱛᱚ ᱭᱟᱨ ᱜᱟᱛᱮ ᱠᱚ, ᱟᱯᱮ ᱯᱮ ᱵᱩᱡᱷᱟᱹᱣ ᱠᱮᱫ ᱜᱮᱭᱟ, ᱛᱟᱦᱞᱮ ᱱᱤᱱᱟᱹᱜ ᱜᱟᱱ ᱦᱚᱲ ᱠᱚ ᱡᱟᱣᱨᱟᱜ ᱠᱟᱱᱟ, ᱛᱤᱱᱟᱹᱜ ᱜᱟᱱ ᱦᱚᱲ ᱛᱟᱦᱞᱮ ᱚᱸᱰᱮ ᱠᱚ ᱥᱮᱴᱮᱨᱚᱜ ᱠᱟᱱᱟ᱾ ᱢᱤᱫᱴᱮᱡ ᱠᱟᱛᱷᱟ ᱵᱩᱡᱷᱟᱹᱣ ᱯᱮ ᱜᱟᱛᱮ ᱠᱚ, ᱡᱮ ᱵᱚᱞᱮ ᱡᱟᱦᱟᱸ ᱡᱟᱭᱜᱟ ᱨᱮ ᱡᱩᱫᱤ ᱵᱷᱟᱞᱤ ᱦᱩᱭᱩᱜ ᱠᱷᱟᱡ ᱟᱨ ᱢᱟᱹᱱᱢᱤᱭᱟᱜ ᱡᱟᱦᱟᱸ ᱡᱟᱭᱜᱟ ᱨᱮ ᱵᱷᱟᱞᱤ ᱦᱩᱭᱩᱜ ᱠᱷᱟᱡ, ᱚᱱᱟ ᱡᱟᱭᱜᱟ ᱨᱮᱫᱚ ᱢᱟᱹᱱᱢᱤ ᱫᱚ ᱪᱟᱞᱟᱣ ᱛᱮᱠᱚ ᱪᱟᱞᱟᱣ ᱰᱷᱤᱯᱤ ᱩᱛᱟᱹᱨᱚᱜᱼᱟ᱾ ᱦᱮᱸ ᱜᱟᱛᱮ ᱠᱚ, ᱴᱷᱤᱠ ᱱᱚᱣᱟ ᱡᱟᱭᱜᱟ ᱨᱮᱜᱮ ᱦᱚᱭᱛᱳ ᱯᱟᱥᱮ ᱟᱹᱰᱤ ᱜᱟᱱ ᱵᱷᱟᱞᱤ ᱦᱩᱭᱩᱜᱚᱜ ᱠᱟᱱᱟ, ᱛᱮ ᱞᱮᱠᱟᱛᱮ ᱟᱹᱰᱤ ᱟᱭᱢᱟ ᱦᱚᱲᱟᱜ ᱟᱥᱟ ᱢᱮᱱᱟᱜᱼᱟ, ᱛᱮ ᱞᱮᱠᱟᱛᱮ ᱱᱟᱦᱟᱜ ᱟᱹᱰᱤ ᱟᱭᱢᱟ ᱦᱚᱲ ᱜᱟᱱ ᱜᱮ ᱚᱸᱰᱮ ᱪᱟᱞᱟᱣ ᱠᱟᱛᱮ ᱵᱷᱤᱲ ᱠᱚ ᱞᱟᱜᱟᱣ ᱠᱟᱜᱼᱟ᱾ ᱟᱭᱢᱟ ᱟᱭᱢᱟ ᱦᱚᱲ ᱜᱮ ᱥᱞᱤᱯ ᱵᱟᱠᱚ ᱧᱟᱢ ᱠᱟᱜᱼᱟ, ᱥᱞᱤᱯ ᱜᱮ ᱪᱟᱵᱟ ᱩᱛᱟᱹᱨᱚᱜ ᱠᱟᱱᱟ᱾ ᱵᱟᱝᱢᱟ ᱟᱨᱦᱚᱸ ᱥᱟᱶᱛᱮ ᱱᱚᱝᱠᱟ ᱵᱟᱲᱟᱭᱚᱜ ᱠᱟᱱᱟ ᱡᱮ ᱵᱚᱞᱮ ᱜᱟᱯᱟ ᱠᱷᱚᱡ ᱵᱚᱞᱮ ᱚᱱᱟ ᱫᱷᱚᱨᱚᱢ ᱜᱟᱲ ᱨᱮᱱᱟᱜ ᱡᱟᱦᱟᱸ ᱠᱟᱹᱢᱤ ᱠᱟᱱᱟ ᱱᱟᱦᱟᱜ ᱵᱚᱱᱫᱚᱜᱼᱟ, ᱱᱚᱝᱠᱟ ᱵᱟᱲᱟᱭᱚᱜ ᱠᱟᱱᱟ᱾ ᱛᱚᱵᱮ ᱟᱨ ᱜᱟᱛᱮ ᱠᱚ, ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ ᱱᱚᱣᱟ ᱠᱟᱛᱷᱟ, ᱱᱚᱣᱟ ᱫᱟᱨᱟᱭ ᱠᱟᱱ ᱵᱷᱤᱰᱤᱭᱳ ᱨᱮ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱮᱝᱠᱟ ᱜᱮ, ᱟᱨᱦᱚᱸ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾